ᱢᱤᱫᱴᱮᱡ ᱴᱮᱢᱯᱩ ᱦᱚᱸ ᱵᱟᱝ ᱦᱤᱡᱩᱜ ᱠᱟᱱ, ᱢᱤᱫᱴᱮᱡ ᱜᱟᱱ ᱦᱚᱸ ᱛᱟᱜ ᱟᱠᱟᱱᱟ ᱥᱮ ᱵᱟᱝ? ᱞᱟᱦᱟ ᱢᱟᱛᱚ ᱫᱩ ᱪᱟᱠᱟ ᱥᱟᱭᱠᱮᱞ ᱛᱟᱦᱮᱸ ᱞᱮᱱ ᱛᱤᱧ, ᱱᱤᱛᱚᱜ ᱢᱟ ᱯᱷᱳᱨ ᱦᱩᱭᱞᱟᱨ ᱴᱨᱟᱠ ᱞᱮᱠᱟ ᱯᱚᱱᱭᱟ ᱪᱟᱠᱟᱭᱮᱱ ᱛᱤᱧ᱾ ᱳ ᱢᱟᱭ ᱜᱚᱰ, ᱯᱟᱹᱧᱪᱤ ᱵᱟᱸᱫᱮ ᱠᱩᱲᱤ? ᱟᱭᱳ, ᱩᱱᱤ ᱠᱩᱲᱤ ᱢᱟ ᱩᱱᱤ ᱞᱮᱠᱟ ᱜᱮ ᱧᱮᱞᱚᱜ ᱠᱟᱱᱟ᱾ ᱯᱟᱥᱮᱡ ᱩᱱᱤ ᱠᱟᱱ ᱜᱮᱭᱟ, ᱦᱟᱯᱮᱧ ᱪᱟᱞᱟᱣ ᱞᱮᱱ ᱜᱮ᱾ ᱮᱠᱫᱚᱢ ᱱᱤᱛ ᱦᱚᱸ ᱜᱟᱹᱰᱤ ᱢᱟ ᱵᱟᱝ ᱦᱤᱡᱩᱜ ᱠᱟᱱ, ᱮᱠᱫᱚᱢ ᱛᱤᱸᱜᱩ ᱛᱤᱸᱜᱩ ᱛᱤᱧ ᱞᱟᱸᱜᱟ ᱪᱟᱵᱟᱭᱮᱱᱟ, ᱟᱨ ᱥᱤᱛᱩᱝ ᱦᱚᱸ ᱵᱟᱹᱲᱤᱡ ᱡᱳᱨ ᱥᱤᱛᱩᱝ ᱠᱟᱱᱟ᱾ ᱮᱱᱟ, ᱮᱱᱟ, ᱯᱚᱱᱭᱟ ᱪᱟᱠᱟ ᱨᱮᱱᱟᱜ ᱥᱟᱭᱠᱮᱞ? ᱛᱤᱥ ᱦᱚᱸ ᱵᱟᱹᱧ ᱧᱮᱞ ᱟᱠᱟᱫ ᱛᱟᱦᱮᱸ ᱱᱤᱝᱠᱟᱹᱱᱟᱜ ᱥᱟᱭᱠᱮᱞ ᱫᱚ᱾ ᱮ ᱵᱟᱵᱟ ᱨᱮ᱾ ᱫᱮᱞᱟ, ᱟᱲᱮ ᱩᱫᱩᱜ ᱟᱢ ᱠᱟᱱᱟ, ᱦᱤᱡᱩᱜ ᱢᱮ, ᱫᱩᱲᱩᱵ ᱞᱟᱜᱟ ᱢᱮ, ᱫᱮᱞᱟ᱾ ᱦᱟᱴ, ᱤᱧ ᱫᱚ ᱥᱟᱭᱠᱮᱞ ᱨᱮᱫᱚ ᱵᱟᱹᱧ ᱫᱩᱲᱩᱵᱼᱟ᱾ ᱵᱟᱭᱤᱠ ᱟᱹᱜᱩ ᱛᱟᱢ, ᱵᱟᱭᱤᱠ ᱨᱮᱫᱚᱧ ᱫᱩᱲᱩᱵ ᱜᱮᱭᱟ᱾ ᱪᱮᱫ ᱤᱧ ᱢᱮᱱᱟ, ᱟᱢ ᱥᱟᱢᱟᱝ ᱨᱮᱠᱚ ᱵᱮᱤᱡᱽᱡᱚᱛ ᱞᱤᱫᱤᱧ, ᱚᱱᱟ ᱫᱚ ᱪᱤᱠᱟᱹ ᱠᱟᱛᱮᱧ ᱦᱤᱲᱤᱧᱟ? ᱵᱟᱭᱤᱠ ᱜᱮ ᱵᱟᱹᱱᱩᱜ ᱛᱤᱧ᱾ ᱚᱱᱟ ᱠᱷᱟᱹᱛᱤᱨ ᱛᱮ ᱤᱧ ᱯᱷᱳᱨ ᱦᱩᱭᱞᱟᱨ ᱞᱮᱠᱟ ᱪᱟᱨ ᱪᱟᱠᱟ ᱜᱤᱧ ᱵᱮᱱᱟᱣ ᱜᱚᱫ ᱠᱟᱫᱟ ᱥᱟᱭᱠᱮᱞ᱾ ᱟᱢ ᱠᱷᱟᱹᱞᱤ ᱱᱚᱣᱟ ᱨᱮ ᱢᱤᱫ ᱫᱷᱟᱣ ᱫᱩᱲᱩᱵ ᱞᱟᱜᱟᱜ ᱢᱮᱥᱮ, ᱵᱟᱭᱤᱠ ᱨᱮ ᱪᱮᱫ ᱞᱮᱠᱟᱢ ᱫᱩᱲᱩᱵ ᱞᱮᱱᱟ ᱥᱮ, ᱚᱱᱟ ᱠᱷᱚᱱ ᱟᱨ ᱵᱮᱥᱮᱢ ᱟᱹᱭᱠᱟᱹᱣᱟ᱾ ᱞᱟᱦᱟ ᱨᱮᱦᱚᱸ ᱢᱤᱫᱴᱮᱡ ᱵᱟᱵᱟ ᱦᱚᱲ ᱢᱟ ᱥᱟᱭᱠᱮᱞ ᱨᱮᱢᱟᱭ ᱫᱮᱡᱤᱧ ᱠᱟᱱ ᱛᱟᱦᱮᱸ ᱜᱮ᱾ ᱮᱱᱟ, ᱮ ᱠᱩᱲᱤ, ᱱᱚᱣᱟ ᱫᱚ ᱯᱷᱳᱨ ᱦᱩᱭᱞᱟᱨ ᱥᱟᱭᱠᱮᱞ ᱠᱟᱱᱟ, ᱵᱟᱢ ᱧᱮᱞ ᱫᱟ? ᱱᱚᱜᱼᱚᱭ ᱯᱚᱱᱭᱟ ᱪᱟᱠ, ᱚᱱᱟ ᱢᱟ ᱵᱟᱨᱭᱟ ᱪᱟᱠ ᱜᱮ ᱛᱟᱦᱮᱸ ᱠᱟᱱ, ᱱᱚᱣᱟ ᱨᱮ ᱧᱮᱞ ᱢᱮ, ᱯᱚᱱᱭᱟ ᱪᱟᱠ ᱢᱮᱱᱟᱜᱼᱟ, ᱯᱚᱱᱭᱟ ᱪᱟᱠ᱾ ᱵᱟᱹᱧ ᱫᱩᱲᱩᱵ ᱛᱟᱢᱟ ᱱᱚᱣᱟ ᱥᱟᱭᱠᱮᱞ ᱨᱮᱫᱚ᱾ ᱦᱟᱭ ᱦᱟᱭ, ᱤᱱᱟᱹᱜ ᱵᱮᱥ ᱠᱚᱲᱟ, ᱵᱟᱭᱤᱠ ᱛᱮ ᱚᱱᱟ ᱦᱚᱸ᱾ ᱦᱟᱭ ᱦᱟᱭ, ᱤᱱᱟᱹᱜ ᱵᱟᱝ ᱵᱮᱥ ᱠᱩᱲᱤ, ᱚᱱᱟ ᱦᱚᱸ ᱥᱟᱭᱠᱮᱞ ᱛᱮ᱾ ᱛᱷᱩ, ᱩᱱᱟᱹᱜ ᱵᱟᱝ ᱵᱮᱥ ᱵᱟᱭᱤᱠ ᱭᱟ᱾ ᱛᱷᱩ, ᱤᱧᱟᱹᱜ ᱱᱚᱣᱟ ᱪᱟᱨ ᱪᱟᱠᱟ ᱯᱷᱳᱨ ᱦᱩᱭᱞᱟᱨ᱾ ᱟᱢ ᱫᱚ ᱟᱹᱭᱠᱟᱹᱣᱟᱜ ᱢᱮ, ᱫᱩᱲᱩᱵ ᱢᱮ ᱱᱚᱛᱮ, ᱟᱞᱚᱢ ᱠᱚᱭᱚᱜ ᱠᱟᱛᱮ ᱚᱱᱟ ᱫᱚ᱾ ᱢᱟ, ᱫᱩᱲᱩᱵ ᱢᱮ᱾ ᱪᱮᱫ ᱟᱫᱚ ᱵᱮᱱ ᱡᱷᱚᱜᱽᱲᱟᱜ ᱠᱟᱱᱟ? ᱢᱟ ᱫᱩᱲᱩᱵ ᱢᱮ ᱚᱱᱟ ᱵᱟᱵᱟᱨ ᱴᱷᱮᱡ ᱥᱤᱴ ᱨᱮ᱾ ᱯᱷᱳᱨ ᱦᱩᱭᱞᱟᱨ ᱜᱟᱹᱰᱤ ᱠᱟᱱ ᱛᱟᱭᱟ, ᱤᱧ ᱫᱩᱧ ᱪᱟᱞᱟᱜ ᱠᱟᱱᱟ᱾ ᱮ ᱠᱚᱲᱟ, ᱦᱟᱯᱮ, ᱱᱩᱭ ᱵᱟᱵᱟ ᱦᱚᱲ ᱫᱚ ᱤᱧ ᱫᱚ ᱵᱟᱹᱧ ᱵᱟᱲᱟᱭᱮᱭᱟ᱾ ᱩᱱᱨᱮᱢ ᱫᱤᱥᱟᱹᱭᱮᱫ ᱜᱮᱭᱟ ᱟᱢ? ᱠᱚᱞᱥᱟ ᱜᱤᱰᱤ ᱞᱤᱫᱤᱧᱟᱢ ᱥᱟᱭᱠᱮᱞ ᱛᱟᱦᱮᱸ ᱞᱮᱱ ᱛᱤᱧ ᱨᱮ, ᱟᱨ ᱱᱤᱛᱚᱜ ᱫᱚ ᱤᱧ ᱴᱷᱮᱱ ᱥᱟᱴᱟᱜ ᱠᱟᱱᱟ ᱵᱟᱭᱤᱠ ᱢᱮᱱᱟᱜ ᱛᱤᱧ ᱠᱷᱟᱡ᱾ ᱟᱢ ᱞᱮᱠᱟᱱ ᱠᱩᱲᱤ ᱫᱚ ᱵᱤᱞᱠᱩᱞ ᱵᱟᱹᱧ ᱯᱟᱴᱟᱣ ᱠᱚᱣᱟ, ᱢᱮᱱ᱾